ᱡᱚᱦᱟᱨ ᱯᱟᱲᱦᱟᱲ ᱠᱚ, ᱥᱟᱹᱜᱩᱱ ᱥᱮᱛᱟᱜ, ᱟᱨ ᱚᱱᱟ ᱥᱟᱶᱛᱮ ᱡᱚᱛᱚ ᱠᱚᱜᱮ ᱦᱮᱯᱤ ᱠᱨᱤᱥᱢᱟᱥ ᱰᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱡᱚᱛᱚ ᱜᱮ ᱵᱮᱥ ᱵᱟᱲᱟ ᱜᱮ᱾ ᱡᱟᱦᱟᱸ ᱱᱚᱰᱮ ᱟᱞᱮ ᱯᱷᱮᱢᱤᱞᱤ ᱡᱚᱛᱚ ᱞᱮ ᱜᱤᱛᱤᱡ ᱟᱠᱟᱱ ᱜᱮᱭᱟ, ᱱᱚᱜᱼᱚᱭ ᱦᱟᱸᱜ ᱥᱮᱛᱟᱜ ᱞᱮ ᱵᱮᱨᱮᱫ ᱞᱟᱹᱜᱤᱫ ᱱᱟᱦᱟᱜ᱾ ᱟᱫᱚ ᱡᱟᱦᱟᱸ ᱱᱤᱛᱚᱜ ᱜᱮᱞᱮ ᱮᱵᱷᱮᱱ ᱟᱠᱟᱱᱟ᱾ ᱟᱫᱚ ᱪᱮᱫ ᱞᱮᱠᱟ ᱢᱮᱱᱟᱜ ᱯᱮ ᱛᱟᱵᱚᱱᱟ ᱥᱮᱛᱟᱜ ᱨᱮ ᱟᱯᱮ? ᱟᱥᱟᱭᱟᱹᱧ ᱡᱚᱛᱚ ᱜᱮ ᱵᱮᱥ ᱵᱟᱲᱟ ᱜᱮ᱾ ᱟᱪᱪᱷᱟ, ᱴᱷᱤᱠ ᱜᱮᱭᱟ, ᱟᱨ ᱪᱮᱫ ᱡᱟᱹᱥᱛᱤ ᱫᱚᱞᱤᱧ ᱢᱮᱱᱟ, ᱟᱫᱚ ᱛᱮᱦᱮᱧ ᱠᱨᱤᱥᱢᱟᱥ ᱥᱮ ᱵᱚᱲᱫᱤᱱ ᱞᱮᱠᱟᱱ ᱫᱤᱱ ᱨᱮ ᱟᱯᱮ ᱮᱱᱡᱚᱭ ᱛᱟᱵᱚᱱ ᱯᱮ, ᱟᱨ ᱡᱚᱛᱚ ᱜᱮ ᱨᱟᱹᱥᱠᱟᱹ ᱨᱚᱢᱚᱡᱽ ᱯᱤᱠᱱᱤᱠ ᱥᱮ ᱚᱠᱟ ᱠᱚᱨᱮ ᱴᱩᱨᱤᱥᱴ ᱵᱷᱤᱡᱤᱴ ᱞᱮᱠᱟ ᱢᱮᱱᱟᱜᱼᱟ, ᱚᱱᱟ ᱠᱚ ᱫᱟᱬᱟᱱ ᱛᱟᱵᱚᱱ ᱯᱮ᱾ ᱟᱨ ᱪᱮᱫ ᱞᱤᱧ ᱢᱮᱱᱟ, ᱟᱨ ᱡᱚᱛᱚ ᱠᱚᱜᱮ ᱮᱰᱵᱷᱟᱱᱥ ᱦᱮᱯᱤ ᱱᱤᱭᱩ ᱤᱭᱟᱨ᱾ ᱟᱫᱚ ᱢᱟ ᱛᱚᱵᱮ, ᱡᱚᱦᱟᱨ ᱜᱮ᱾